ᱥᱟᱱᱟᱢ ᱠᱚ ᱡᱚᱦᱟᱨ᱾ ᱢᱟ ᱛᱚᱵᱮ ᱠᱷᱟᱱ ᱛᱮᱦᱮᱧ ᱫᱚ ᱦᱚᱞᱟᱱᱟᱜ ᱢᱟᱦᱫᱮᱨᱟᱜ ᱵᱷᱤᱰᱤᱭᱳ ᱠᱤᱪᱷᱩ ᱜᱟᱱ ᱢᱮᱱᱟᱜᱼᱟ, ᱵᱟᱹᱧ ᱟᱯᱞᱳᱰ ᱫᱟᱲᱮ ᱠᱟᱣᱟ, ᱮᱰᱤᱴ ᱵᱟᱹᱧ ᱫᱟᱲᱮ ᱠᱟᱣᱟ᱾ ᱛᱚ ᱛᱮᱦᱮᱧ ᱢᱤᱱᱟᱹᱧᱟ ᱦᱟᱸᱜ ᱤᱧ ᱵᱟᱨᱟᱜᱚᱲᱟ ᱠᱷᱚᱱ ᱵᱟᱦᱨᱮ ᱨᱮ, ᱟᱨ ᱚᱸᱰᱮ ᱠᱷᱚᱱ ᱜᱮ ᱦᱟᱸᱜ ᱟᱯᱮ ᱟᱯᱰᱮᱴ ᱤᱧ ᱮᱢᱟ ᱯᱮ ᱠᱟᱱ ᱛᱟᱵᱚᱱᱟ᱾ ᱛᱮᱦᱮᱧ ᱫᱚ ᱦᱩᱭᱩᱜ ᱠᱟᱱᱟ 17 ᱟᱜᱚᱥᱴ 2025 ᱟᱨ ᱜᱟᱯᱟ ᱫᱚ ᱦᱩᱭᱩᱜ ᱠᱟᱱᱟ 18 ᱟᱜᱚᱥᱴ 2025᱾ ᱵᱚᱞᱚ, ᱡᱚᱦᱟᱨ ᱜᱮ, ᱵᱚᱞᱚ, ᱡᱚᱦᱟᱨ ᱜᱮ᱾ ᱡᱚᱦᱟᱨ ᱜᱮ ᱥᱟᱱᱟᱢ ᱠᱚ᱾ ᱵᱚᱞᱚ᱾ ᱱᱮᱯᱟᱞᱤ ᱵᱚᱭ ᱦᱟᱱᱛᱮ ᱨᱮ, ᱱᱚᱛᱮ ᱨᱮ ᱤᱧᱤᱡ ᱵᱷᱚᱬᱡᱟ᱾ ᱵᱚᱞᱚ, ᱡᱚᱦᱟᱨ ᱜᱮ᱾ ᱵᱚᱞᱚ ᱱᱟ᱾ ᱞᱟᱹᱭ ᱢᱮ, ᱡᱚᱦᱟᱨ ᱜᱮ ᱥᱟᱱᱟᱢ ᱠᱚ᱾ ᱵᱮᱥ ᱴᱷᱤᱠ ᱫᱷᱟᱨᱟ ᱞᱟᱹᱭ ᱢᱮ᱾ ᱞᱟᱹᱭ ᱢᱮ, ᱡᱚᱦᱟᱨ ᱜᱮ᱾ ᱦᱮᱸ, ᱥᱟᱱᱟᱢ ᱠᱚ᱾ ᱦᱮᱸ, ᱦᱟᱱᱮ ᱞᱚᱠᱮᱱᱫᱨᱚ ᱠᱟᱱᱟ᱾ ᱨᱮ, चाचा को बुला, चाचा को बुला। चाचा को बुला, जल्दी, जल्दी। ᱢᱤᱫ ᱜᱷᱟᱹᱲᱤᱡ ᱛᱮᱞᱤᱧ ᱵᱮᱱᱟᱣ ᱞᱮᱜᱮ᱾ ᱢᱟ ᱛᱚᱵᱮ ᱟᱯᱰᱮᱴ ᱫᱚ ᱱᱚᱝᱠᱟ ᱱᱟᱜ ᱛᱟᱵᱚᱱ, ᱡᱟᱦᱟᱸ 18 ᱟᱨ 19 ᱡᱟᱦᱟᱸ ᱞᱮᱠᱟᱱ ᱞᱤᱜᱽ ᱪᱟᱞᱟᱜᱼᱟ, ᱤᱱᱟᱹ ᱯᱚᱨᱮ 20 ᱛᱟᱹᱨᱤᱠᱷ ᱥᱮᱢᱤ ᱟᱨ ᱯᱷᱟᱭᱱᱮᱞ᱾ ᱛᱚ ᱯᱩᱭᱞᱩ ᱫᱤᱱ ᱨᱮᱭᱟᱜ ᱡᱟᱦᱟᱸ ᱞᱤᱜᱽ ᱦᱟᱸᱜ ᱛᱟᱵᱚᱱ, ᱚᱱᱟ ᱫᱚ ᱦᱩᱭᱩᱜ ᱠᱟᱱᱟ 8 ᱵᱟᱡᱮ ᱠᱷᱚᱱ ᱮᱦᱚᱵᱚᱜᱼᱟ᱾ ᱟᱨ ᱡᱟᱦᱟᱸ ᱞᱮᱠᱟ ᱪᱷᱚᱴᱤ ᱴᱤᱢ ᱢᱮᱱᱟᱜ ᱠᱚᱣᱟ, ᱪᱷᱚᱴᱤ ᱴᱤᱢ ᱢᱚᱫᱽᱫᱷᱮ ᱨᱮ ᱦᱟᱸᱜ ᱜᱩᱨᱟᱵᱟᱱᱫᱟ ᱯᱷᱟᱭᱴᱟᱨᱥ, ᱠᱟᱭᱟᱢᱟᱛ ᱮᱯᱷᱥᱤ ᱡᱚᱜᱚᱱᱱᱟᱛᱷᱯᱩᱨ, ᱢᱩᱴᱩᱠᱷᱟᱢ ᱴᱟᱭᱜᱟᱨᱥ, ᱠᱷᱟᱱᱰᱟᱢᱳᱫᱟ ᱯᱷᱟᱭᱴᱟᱨᱥ ᱟᱨ ᱠᱮᱲᱩᱠᱚᱪᱟ ᱴᱟᱭᱴᱟᱱᱥ, ᱟᱨ ᱛᱟᱵᱚᱱ ᱦᱩᱭᱩᱜ ᱠᱟᱱᱟ ᱥᱟᱨᱱᱟ ᱥᱮᱢᱞᱮᱫ ᱮᱯᱷᱥᱤ ᱢᱟᱴᱤᱦᱟᱱᱟ᱾ ᱛᱚ ᱩᱱᱠᱩ ᱢᱚᱫᱽᱫᱷᱮ ᱨᱮᱜᱮ ᱠᱷᱮᱞ ᱦᱩᱭᱩᱜᱼᱟ᱾ ᱟᱨ 18 ᱛᱟᱹᱨᱤᱠᱷ ᱡᱟᱦᱟᱸ ᱞᱮᱠᱟ ᱯᱷᱤᱠᱥᱪᱟᱨ ᱟᱨ ᱴᱟᱭᱤᱢ ᱴᱮᱵᱚᱞ ᱫᱚ ᱦᱩᱭᱩᱜ ᱠᱟᱱᱟ 8 ᱵᱟᱡᱮ ᱠᱷᱚᱱ ᱠᱷᱮᱞ ᱮᱦᱚᱵᱚᱜ ᱛᱟᱵᱚᱱᱟ ᱟᱨ 70 ᱢᱤᱱᱤᱴ ᱨᱮᱭᱟᱜ ᱠᱷᱮᱞ ᱛᱟᱦᱮᱱᱟ᱾ ᱟᱨ ᱯᱩᱭᱞᱩ ᱢᱮᱪ ᱫᱚ ᱦᱩᱭᱩᱜ ᱠᱟᱱᱟ ᱛᱟᱵᱚᱱ ᱜᱳᱲᱟᱵᱟᱱᱫᱟ ᱯᱷᱟᱭᱴᱟᱨᱥ ᱟᱨ ᱠᱟᱭᱟᱢᱟᱛ ᱮᱯᱷᱥᱤ ᱡᱚᱜᱚᱱᱱᱟᱛᱷᱯᱩᱨ ᱛᱟᱞᱟᱨᱮ 8 ᱵᱟᱡᱮ ᱠᱷᱚᱱ᱾ ᱤᱱᱟᱹ ᱯᱚᱨᱮ ᱱᱚᱣᱟ ᱥᱮᱠᱮᱱᱰ ᱢᱮᱪ ᱦᱩᱭᱩᱜ ᱠᱟᱱᱟ 9:15 ᱠᱷᱚᱱ ᱢᱩᱴᱩᱠᱷᱟᱢ ᱴᱟᱭᱜᱟᱨᱥ ᱟᱨ ᱠᱷᱟᱱᱰᱟᱢᱳᱫᱟ ᱯᱷᱟᱭᱴᱟᱨᱥ ᱣᱟᱨᱤᱭᱟᱨᱥ ᱛᱟᱞᱟᱨᱮ᱾ ᱟᱨ ᱛᱮᱥᱟᱨ ᱠᱷᱮᱞ ᱫᱚ ᱦᱩᱭᱩᱜ ᱠᱟᱱᱟ ᱜᱳᱲᱟᱵᱟᱱᱫᱟ ᱯᱷᱟᱭᱴᱟᱨᱥ ᱟᱨ ᱠᱮᱲᱩᱠᱚᱪᱟ ᱴᱟᱭᱴᱟᱱᱥ ᱛᱟᱞᱟᱨᱮ᱾ ᱟᱨ 4 ᱱᱚᱢᱵᱚᱨ 11:30 ᱵᱟᱡᱮ, 11:45 ᱵᱟᱡᱮ ᱫᱚ ᱢᱮᱱᱟᱜᱼᱟ ᱥᱟᱨᱱᱟ ᱥᱮᱢᱞᱮᱫ ᱮᱯᱷᱥᱤ ᱵᱷᱟᱨᱥᱮᱥ ᱦᱩᱭᱩᱜ ᱠᱟᱱᱟ ᱠᱷᱟᱱᱰᱟᱢᱳᱫᱟ ᱣᱟᱨᱤᱭᱟᱨᱥ ᱛᱟᱞᱟᱨᱮ᱾ ᱟᱨ 1 ᱵᱟᱡᱮ ᱦᱩᱭᱩᱜ ᱛᱟᱵᱚᱱᱟ ᱢᱩᱴᱩᱠᱷᱟᱢ ᱴᱟᱭᱜᱟᱨᱥ ᱟᱨ ᱠᱟᱭᱟᱢᱟᱛ ᱮᱯᱷᱥᱤ ᱡᱚᱜᱚᱱᱱᱟᱛᱷᱯᱩᱨ ᱛᱟᱞᱟᱨᱮ᱾ ᱟᱨ 2:15 ᱨᱮ ᱢᱮᱱᱟᱜᱼᱟ ᱠᱷᱟᱱᱰᱟᱢᱳᱫᱟ ᱣᱟᱨᱤᱭᱟᱨ ᱟᱨ ᱠᱮᱲᱩᱠᱚᱪᱟ ᱴᱟᱭᱴᱟᱱᱥ ᱛᱟᱞᱟᱨᱮ᱾ ᱟᱨ 3:30 ᱵᱟᱡᱮ ᱢᱮᱱᱟᱜᱼᱟ ᱠᱟᱭᱟᱢᱟᱛ ᱮᱯᱷᱥᱤ ᱢᱟᱴᱤᱦᱟᱱᱟ, ᱵᱟᱝ, ᱡᱚᱜᱚᱱᱱᱟᱛᱷᱯᱩᱨ ᱟᱨ ᱥᱟᱨᱱᱟ ᱥᱮᱢᱞᱮᱫ ᱮᱯᱷᱥᱤ ᱢᱟᱴᱤᱦᱟᱱᱟ ᱛᱟᱞᱟᱨᱮ᱾ ᱟᱨ 4:45 ᱵᱟᱡᱮ ᱢᱮᱱᱟᱜᱼᱟ ᱢᱚᱴᱩᱨᱠᱷᱟᱢ ᱴᱟᱭᱜᱟᱨᱥ ᱟᱨ ᱠᱮᱨᱩᱠᱚᱪᱟ ᱴᱟᱭᱴᱟᱱᱥ ᱛᱟᱞᱟᱨᱮ᱾ ᱛᱚ ᱱᱚᱜᱼᱚ ᱱᱚᱝᱠᱟ ᱯᱩᱭᱞᱩ ᱠᱷᱮᱞ ᱨᱮᱭᱟᱜ, ᱯᱩᱭᱞᱩ ᱫᱤᱱ ᱨᱮᱭᱟᱜ ᱠᱷᱮᱞ ᱛᱟᱵᱚᱱ᱾ ᱟᱨ ᱜᱟᱯᱟ ᱞᱟᱹᱜᱤᱫ ᱛᱟᱺᱜᱤ ᱛᱟᱲᱟᱜ ᱨᱮ ᱛᱟᱦᱮᱱ ᱯᱮ᱾ ᱟᱨ ᱡᱟᱦᱟᱸᱭ ᱠᱚ ᱥᱩᱨ ᱥᱩᱯᱩᱨ ᱨᱮᱯᱮ ᱧᱮᱞ ᱠᱷᱟᱱ ᱥᱴᱮᱰᱤᱭᱟᱢ ᱨᱮ ᱦᱮᱡ ᱠᱟᱛᱮ ᱠᱷᱮᱞ ᱯᱮ ᱧᱮᱞ ᱫᱟᱲᱮᱭᱟᱜ ᱛᱟᱵᱚᱱ ᱟᱨ ᱯᱮ ᱨᱟᱹᱥᱠᱟᱹ ᱫᱟᱲᱮᱭᱟᱜᱼᱟ, ᱨᱚᱢᱚᱡᱽ ᱫᱟᱲᱮᱭᱟᱜᱼᱟ ᱯᱮ᱾ ᱟᱨ ᱤᱱᱟᱹ ᱯᱚᱨᱮ ᱦᱟᱸᱜ ᱛᱟᱵᱚᱱ ᱡᱟᱦᱟᱸᱭ ᱥᱟᱺᱜᱤᱧ ᱥᱟᱺᱜᱤᱧ ᱨᱮ ᱢᱮᱱᱟᱜ ᱵᱚᱱᱟ, ᱡᱟᱦᱟᱸᱭ ᱠᱤ ᱥᱴᱮᱰᱤᱭᱟᱢ ᱵᱟᱵᱚ ᱦᱮᱡ ᱫᱟᱲᱮᱭᱟᱜᱼᱟ ᱥᱮ ᱠᱷᱮᱞ ᱦᱮᱡ ᱵᱟᱝ ᱥᱟᱱᱟᱭᱮᱫ ᱵᱚᱱᱟ, ᱩᱱᱠᱩ ᱫᱚ ᱤᱭᱩᱴᱤᱭᱩᱵᱽ ᱨᱮ ᱦᱟᱸᱜ ᱧᱮᱞᱚᱜᱼᱟ, ᱤᱭᱩᱴᱤᱭᱩᱵᱽ ᱞᱟᱭᱤᱵᱷᱚᱜᱼᱟ᱾ ᱟᱨ ᱚᱱᱟ ᱤᱭᱩᱴᱤᱭᱩᱵᱽ ᱧᱩᱛᱩᱢ ᱫᱚ ᱦᱩᱭᱩᱜ ᱠᱟᱱᱟ ᱟᱫᱤᱛᱭᱚ ᱥᱯᱳᱨᱴᱥ ᱤᱭᱩᱴᱤᱭᱩᱵᱽ ᱪᱮᱱᱮᱞ ᱨᱮ ᱞᱟᱭᱤᱵᱷᱚᱜᱼᱟ᱾ ᱛᱚ ᱟᱯᱮ ᱚᱱᱟ ᱤᱭᱩᱴᱤᱭᱩᱵᱽ ᱪᱮᱱᱮᱞ ᱨᱮ ᱪᱟᱞᱟᱣ ᱠᱟᱛᱮ ᱥᱟᱵᱥᱠᱨᱟᱭᱤᱵ ᱫᱟᱲᱮᱭᱟᱜᱼᱟ ᱯᱮ, ᱥᱮ ᱵᱚ ᱥᱟᱨᱪ ᱠᱟᱛᱮ ᱯᱮ ᱧᱮᱞ ᱫᱟᱲᱮᱭᱟᱜᱼᱟ᱾ ᱛᱚ ᱜᱟᱯᱟ ᱴᱷᱤᱠ ᱥᱮᱛᱟᱜ 8 ᱵᱟᱡᱮ ᱠᱷᱚᱱ ᱮᱦᱚᱵᱚᱜᱼᱟ, ᱩᱫᱽᱜᱷᱟᱴᱚᱱ ᱦᱩᱭᱩᱜᱼᱟ, ᱤᱱᱟᱹ ᱯᱚᱨᱮ ᱦᱟᱸᱜ ᱛᱟᱵᱚᱱ ᱢᱮᱪ ᱮᱦᱚᱵᱚᱜᱼᱟ᱾ ᱛᱚ ᱥᱟᱱᱟᱢ ᱠᱚᱢᱟ ᱟᱯᱮ ᱯᱷᱩᱴᱵᱚᱞ ᱥᱮ ᱠᱷᱮᱞᱳᱸᱰ ᱫᱩᱞᱟᱹᱲᱤᱭᱟᱹ ᱠᱚ ᱡᱟᱦᱟᱸ ᱛᱤᱱᱟᱹᱜ ᱢᱮᱱᱟᱜ ᱵᱚᱱᱟ, ᱡᱚᱛᱚ ᱠᱚ ᱨᱟᱹᱥᱠᱟᱹᱭᱟᱵᱚ, ᱨᱚᱢᱚᱡᱟᱵᱚ ᱠᱷᱮᱞ ᱠᱟᱛᱮ, ᱟᱨ ᱱᱚᱣᱟ ᱞᱤᱜᱽ ᱵᱚ ᱥᱟᱨᱦᱟᱣᱟ᱾ ᱯᱩᱭᱞᱩ ᱵᱟᱨ ᱦᱩᱭᱩᱜ ᱠᱟᱱᱟ ᱟᱵᱚ ᱞᱳᱠᱟᱞ ᱯᱞᱮᱭᱟᱨᱥ ᱠᱚ ᱱᱩᱠᱩ ᱞᱟᱦᱟ ᱥᱮᱫ ᱠᱚ ᱠᱷᱮᱞ ᱤᱫᱤ ᱢᱟ, ᱚᱱᱟᱜᱮ ᱟᱵᱚᱣᱟᱜ ᱟᱸᱥ᱾ ᱟᱨ ᱟᱵᱚ ᱱᱚᱰᱮ ᱠᱷᱚᱱ ᱢᱟᱨᱟᱝ ᱢᱟᱨᱟᱝ ᱯᱞᱮᱭᱟᱨ ᱠᱚ ᱵᱮᱱᱟᱜ ᱢᱟ, ᱟᱵᱚᱣᱟᱜ ᱟᱸᱥ, ᱟᱵᱚᱣᱟᱜ ᱩᱭᱦᱟᱹᱨ ᱥᱮ ᱱᱚᱣᱟ BCL ᱠᱚᱢᱤᱴᱤᱭᱟᱜ ᱩᱭᱦᱟᱹᱨ᱾ ᱛᱚ ᱴᱷᱤᱠ ᱜᱮᱭᱟ, ᱟᱭᱢᱟ ᱥᱟᱨᱦᱟᱣ ᱧᱮᱞ ᱵᱩᱡᱷᱟᱹᱣ ᱞᱟᱹᱜᱤᱫ᱾ ᱟᱨᱚ ᱜᱟᱯᱟ ᱦᱟᱸᱜ ᱟᱯᱰᱮᱴ ᱨᱮ ᱛᱟᱦᱮᱱ ᱛᱟᱵᱚᱱ ᱯᱮ ᱠᱤ 18 ᱛᱟᱹᱨᱤᱠᱷ, 19 ᱛᱟᱹᱨᱤᱠᱷᱟᱜ ᱢᱮᱪ ᱨᱮ, 19 ᱛᱟᱹᱨᱤᱠᱷᱟᱜ ᱫᱤᱱ ᱨᱮ ᱚᱠᱚᱭ ᱠᱚ ᱯᱞᱮᱭᱟᱨ ᱢᱮᱱᱟᱜ ᱠᱚᱣᱟ ᱥᱮ ᱚᱠᱟ ᱚᱠᱟ ᱴᱤᱢ ᱨᱮ ᱚᱠᱚᱭ ᱠᱚᱣᱟᱜ ᱴᱤᱢ ᱦᱟᱸᱜ ᱠᱷᱮᱞ ᱦᱩᱭᱩᱜᱼᱟ᱾ ᱛᱚ ᱴᱷᱤᱠ ᱜᱮᱭᱟ, ᱟᱹᱰᱤ ᱜᱟᱱ ᱱᱚᱝᱠᱟ ᱱᱚᱣᱟ BCL team ᱨᱮ ᱞᱟᱥᱴ ᱤᱧ ᱞᱟᱹᱭᱟ, ᱱᱚᱣᱟ BCL team ᱨᱮ ᱢᱤᱫᱴᱟᱝ ᱵᱟᱨᱭᱟ ᱱᱚᱝᱠᱟᱱ ᱠᱷᱤᱞᱟᱲᱤ ᱢᱮᱱᱟᱜ ᱠᱚᱣᱟ᱾ ᱢᱤᱫᱴᱤᱡ ᱢᱮᱱᱟᱭᱟ ᱡᱟᱦᱟᱸᱭ ᱥᱩᱨᱮᱥ ᱠᱤᱥᱠᱩ, ᱡᱟᱦᱟᱸᱭ ᱫᱚ ᱦᱟᱸᱜ ᱱᱤᱛᱚᱜ ᱟᱱᱰᱟᱨ 19, ᱤᱱᱰᱤᱭᱟ ᱟᱱᱰᱟᱨ 19 ᱠᱮᱢᱯ ᱨᱮ ᱢᱮᱱᱟᱭᱟ, ᱥᱟᱶᱛᱮ ᱳᱰᱤᱥᱟ FC ᱨᱮᱭᱟᱜ ᱠᱮᱢᱯ ᱨᱮᱦᱚᱸ ᱛᱟᱦᱮᱸᱜᱼᱟ᱾ ᱛᱚ ᱟᱹᱰᱤ ᱭᱟᱝ ᱠᱚᱲᱟ ᱠᱟᱱᱟᱭ, ᱞᱟᱦᱟ ᱠᱷᱚᱱ ᱜᱮ ᱩᱱᱤ ᱫᱚ ᱟᱱᱰᱟᱨ 17 ᱠᱷᱚᱱ ᱤᱱᱰᱤᱭᱟ ᱴᱤᱢ ᱨᱮ ᱟᱡ ᱡᱟᱭᱜᱟᱭ ᱦᱟᱢᱮᱴ ᱞᱮᱫ ᱛᱟᱦᱮᱸᱜᱼᱟ᱾ ᱟᱨ ᱱᱚᱣᱟ ᱞᱤᱜᱽ ᱨᱮᱦᱚᱸ ᱟᱡ ᱮ ᱥᱟᱭᱤᱱ ᱟᱠᱟᱫᱼᱟ᱾ ᱟᱨ ᱢᱟᱴᱤᱦᱟᱱᱟ ᱥᱟᱨᱱᱟ ᱥᱮᱢᱞᱮᱫ, ᱢᱟᱴᱤᱦᱟᱱᱟ FC ᱯᱟᱦᱴᱟ ᱥᱮᱫ ᱠᱷᱚᱱᱟᱜ ᱠᱷᱮᱞᱟᱭ᱾ ᱛᱚ ᱩᱱᱤ ᱱᱤᱛᱚᱜ ᱠᱳᱞᱠᱟᱛᱟ ᱨᱮ ᱢᱮᱱᱟᱭᱟ, ᱦᱮᱡ ᱠᱟᱛᱮ ᱠᱷᱮᱞ ᱦᱚᱸᱭ ᱫᱟᱲᱮᱭᱟᱜᱼᱟ ᱛᱟᱵᱚᱱ᱾ ᱛᱚ ᱛᱟᱺᱜᱤ ᱛᱟᱲᱟᱜ ᱨᱮ ᱛᱟᱦᱮᱱ ᱯᱮ ᱩᱱᱤᱭᱟᱜ ᱠᱷᱮᱞ ᱧᱮᱞ ᱞᱟᱹᱜᱤᱫ, ᱥᱟᱶᱛᱮ ᱡᱚᱛᱚ ᱯᱞᱮᱭᱟᱨ ᱠᱚᱣᱟᱜ ᱠᱷᱮᱞ ᱧᱮᱞ ᱞᱟᱹᱜᱤᱫ, ᱡᱟᱦᱟᱸ ᱛᱤᱱᱟᱹᱜ ᱜᱮ ᱞᱳᱠᱟᱞ ᱨᱤᱱ ᱯᱞᱮᱭᱟᱨ ᱠᱚ ᱢᱮᱱᱟᱜ ᱠᱚᱣᱟ ᱵᱷᱟᱜᱮ ᱵᱷᱟᱜᱮ ᱠᱚ᱾ ᱟᱨ ᱱᱚᱰᱮ ᱠᱷᱚᱱ ᱜᱮ ᱟᱵᱚ ᱩᱭᱦᱟᱹᱨ ᱢᱮᱱᱟᱜᱼᱟ ᱱᱟᱯᱟᱭ ᱱᱟᱯᱟᱭ ᱯᱞᱮᱭᱟᱨ ᱱᱚᱰᱮ ᱠᱷᱚᱱ ᱠᱚ ᱵᱮᱱᱟᱜ ᱟᱠᱚ᱾ ᱛᱚ ᱴᱷᱤᱠ ᱜᱮᱭᱟ, ᱟᱭᱢᱟ ᱥᱟᱨᱦᱟᱣ ᱧᱮᱞ ᱢᱩᱪᱟᱹᱫ ᱞᱟᱹᱜᱤᱫ ᱛᱟᱵᱚᱱ᱾ ᱥᱟᱱᱟᱢ ᱠᱚ ᱢᱩᱪᱟᱹᱫ ᱨᱮ ᱡᱚᱦᱟᱨ᱾ ᱡᱚᱭ ᱦᱤᱱᱫ, ᱡᱚᱭ ᱵᱷᱟᱨᱚᱛ, ᱡᱚᱭ ᱡᱷᱟᱨᱠᱷᱚᱸᱰ, ᱦᱤᱞ ᱢᱟᱞᱟ ᱵᱩᱨᱩ᱾ ᱥᱟᱱᱟᱢ ᱠᱚ ᱢᱩᱪᱟᱹᱫ ᱨᱮ ᱡᱚᱦᱟᱨ᱾